ᱯᱟᱹᱴᱷᱩᱣᱟᱹ ᱥᱟᱶᱛᱮ ᱧᱮᱧᱮᱞᱤᱭᱟᱹ ᱠᱚ ᱥᱟᱱᱟᱢ ᱠᱚᱜᱮ ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱜᱮᱯᱮ ᱱᱟᱯᱟᱭ ᱜᱮᱭᱟ᱾ ᱛᱮᱦᱮᱧᱟᱜ ᱡᱟᱦᱟᱸ ᱜᱟᱞᱚᱪ ᱛᱮᱱᱟᱜ, ᱚᱱᱟ ᱫᱚ ᱦᱩᱭᱩᱜ ᱠᱟᱱᱟ ᱵᱤᱵᱚᱨᱛᱤᱛᱚ ᱟᱵᱚᱨᱛᱚᱱ᱾ ᱛᱟᱦᱞᱮ ᱵᱤᱵᱚᱨᱛᱤᱛᱚ ᱟᱵᱚᱨᱛᱚᱱ ᱟᱵᱚ ᱚᱠᱟ ᱞᱮᱠᱟ ᱠᱟᱛᱮ ᱵᱚᱱ ᱠᱚᱨᱟᱣᱟ, ᱚᱱᱟᱜᱮ ᱛᱮᱦᱮᱧᱟᱜ ᱯᱟᱴ ᱨᱮᱫᱚ ᱟᱵᱚ ᱵᱚᱱ ᱧᱮᱞᱟ᱾ ᱛᱚ ᱵᱤᱵᱚᱨᱛᱤᱛᱚ ᱟᱵᱚᱨᱛᱤᱛᱚ ᱢᱮᱱᱫᱚ ᱡᱮ ᱵᱤᱵᱚᱨᱛᱚᱱ ᱞᱟᱦᱟ ᱛᱮᱵᱚᱱ ᱠᱚᱨᱟᱣᱟ, ᱤᱱᱟᱹ ᱛᱟᱭᱚᱢ ᱵᱤᱵᱚᱨᱛᱚᱱ ᱨᱮᱱᱟᱜ ᱡᱟᱦᱟᱸ ᱥᱤᱫᱽᱫᱷᱟᱱᱛᱚ, ᱚᱱᱟ ᱫᱚ ᱵᱤᱵᱚᱨᱛᱤᱛᱚ, ᱚᱱᱟ ᱨᱮᱱᱟᱜ ᱟᱵᱚᱨᱛᱚᱱ ᱠᱚᱨᱟᱣ ᱦᱩᱭᱩᱜᱼᱟ᱾ ᱛᱚ ᱚᱠᱟ ᱞᱮᱠᱟ ᱠᱟᱛᱮ ᱟᱵᱚ ᱚᱱᱟ ᱵᱚᱱ ᱠᱚᱨᱟᱣᱟ, ᱚᱠᱟ ᱞᱮᱠᱟᱱ ᱦᱚᱨᱟ ᱢᱮᱱᱟᱜᱼᱟ ᱥᱮ ᱵᱟᱝ, ᱥᱮ ᱪᱮᱫ ᱞᱮᱠᱟ ᱠᱟᱛᱮ ᱚᱱᱟ ᱠᱚᱨᱟᱣ ᱞᱮᱠᱷᱟᱱ ᱟᱵᱚᱣᱟᱜ ᱵᱤᱵᱚᱨᱛᱤᱛᱚ ᱟᱵᱚᱨᱛᱚᱱ ᱦᱩᱭᱩᱜᱼᱟ, ᱚᱱᱟ ᱠᱚ ᱧᱮᱞᱟ᱾ ᱛᱚ ᱪᱚᱞᱚ ᱵᱚᱱ ᱵᱟᱝ ᱵᱤᱞᱚᱢ ᱠᱟᱛᱮ ᱫᱟᱹᱭᱠᱟᱹ ᱵᱚᱱ ᱧᱮᱞ ᱞᱮᱜᱮ᱾ ᱯᱳᱭᱞᱳ ᱨᱮᱱᱟᱜ ᱫᱟᱹᱭᱠᱟᱹ ᱦᱩᱭᱩᱜ ᱠᱟᱱᱟ ᱡᱮ ᱥᱟᱱᱟᱢ S ᱦᱩᱭᱩᱜ ᱠᱟᱱᱟ P᱾ ᱱᱚᱣᱟ ᱫᱚ ᱟᱵᱚᱣᱟᱜ ᱮᱵᱚᱪᱚᱱ ᱦᱩᱭᱱᱟ᱾ ᱛᱟᱦᱞᱮ ᱥᱟᱱᱟᱢ S ᱦᱩᱭᱩᱜ ᱠᱟᱱᱟ P, ᱱᱚᱣᱟ ᱫᱚ ᱟᱵᱚ ᱮᱢ ᱟᱠᱟᱫ ᱵᱚᱱᱟ ᱡᱮ ᱢᱩᱲ ᱵᱚᱪᱚᱱ ᱠᱟᱱᱟ᱾ ᱱᱚᱣᱟ ᱫᱚ ᱢᱩᱲ ᱵᱚᱪᱚᱱ, ᱱᱚᱣᱟ ᱟᱵᱚ ᱠᱚ ᱮᱢ ᱟᱠᱟᱫ ᱵᱚᱱᱟ᱾ ᱱᱚᱜᱼᱚᱱᱟ ᱵᱚᱪᱚᱱ ᱠᱷᱚᱱ ᱜᱮ ᱟᱵᱚ ᱫᱚ ᱪᱮᱫ ᱵᱚᱱ ᱪᱤᱠᱟᱹᱭᱟ? ᱵᱤᱵᱚᱨᱛᱚᱱ ᱵᱚᱱ ᱠᱚᱨᱟᱣᱟ, ᱛᱟᱨᱯᱚᱨᱮ ᱚᱱᱟ ᱟᱵᱚᱨᱛᱚᱱ ᱵᱚᱱ ᱠᱚᱨᱟᱣᱟ᱾ ᱱᱚᱰᱮ ᱫᱚ ᱵᱤᱵᱚᱨᱛᱚᱱ ᱫᱚ ᱵᱟᱝᱟ, ᱟᱵᱚᱨᱛᱚᱱ ᱵᱚᱱ ᱠᱚᱨᱟᱣᱟ᱾ ᱛᱟᱦᱞᱮ ᱯᱳᱭᱞᱳ ᱨᱮᱜᱮ ᱡᱟᱦᱟᱸ ᱵᱚᱪᱚᱱ ᱟᱵᱚ ᱠᱚ ᱮᱢ ᱟᱠᱟᱫ ᱵᱚᱱᱟ, ᱚᱱᱟ ᱨᱮᱱᱟᱜ ᱵᱤᱵᱚᱨᱛᱚᱱ, ᱤᱱᱟᱹ ᱯᱚᱨᱮ ᱟᱵᱚ ᱪᱮᱫ ᱵᱚᱱ ᱪᱤᱠᱟᱹᱭᱟ? ᱟᱵᱚᱨᱛᱚᱱ᱾ ᱛᱟᱦᱞᱮ ᱚᱱᱟ ᱫᱚ ᱵᱤᱵᱚᱨᱛᱚᱱ, ᱡᱟᱦᱟᱸ ᱫᱚ ᱵᱤᱵᱚᱨᱛᱤᱛᱚ ᱵᱚᱱ ᱞᱟᱹᱭᱫᱟ, ᱵᱤᱵᱚᱨᱛᱤᱛᱚ, ᱛᱟᱦᱞᱮ ᱵᱤᱵᱚᱨᱛᱤᱛᱚ ᱟᱵᱚᱨᱛᱚᱱ᱾ ᱛᱟᱦᱞᱮ ᱞᱟᱦᱟᱛᱮ ᱵᱤᱵᱚᱨᱛᱚᱱ ᱵᱚᱱ ᱠᱚᱨᱟᱣ ᱞᱮᱜᱮ᱾ ᱛᱟᱦᱞᱮ ᱟᱵᱚ ᱱᱚᱰᱮ ᱪᱷᱚᱠ ᱨᱮᱵᱚᱱ ᱧᱮᱞ ᱞᱮᱠᱷᱟᱱ ᱡᱮ ᱵᱤᱵᱚᱨᱛᱚᱱ, ᱛᱟᱦᱞᱮ ᱮ ᱵᱚᱪᱚᱱ, ᱮ ᱵᱚᱪᱚᱱᱟᱜ ᱵᱤᱵᱚᱨᱛᱚᱱ ᱪᱮᱫ ᱢᱮᱱᱟᱜᱼᱟ? ᱤ ᱵᱚᱪᱚᱱ᱾ ᱛᱟᱦᱞᱮ ᱤ ᱵᱚᱪᱚᱱ ᱵᱚᱱ ᱠᱚᱨᱟᱣᱟ᱾ ᱛᱟᱦᱞᱮ ᱤ ᱵᱚᱪᱚᱱ ᱨᱮᱱᱟᱜ ᱡᱩᱫᱤ ᱟᱵᱚ ᱵᱚᱱ ᱠᱚᱨᱟᱣᱟ, ᱮᱸᱰᱮᱠᱷᱟᱱ ᱫᱚ ᱪᱮᱫ ᱦᱩᱭᱩᱜᱼᱟ? ᱡᱮ ᱚᱠᱟ S ᱜᱮ ᱵᱟᱝ ᱠᱟᱱᱟ, ᱮᱨᱯᱚᱨᱮ ᱡᱚᱠᱷᱚᱱ ᱵᱤᱵᱚᱨᱛᱚᱱ ᱵᱚᱱ ᱠᱚᱨᱟᱣᱟ, ᱯᱚᱨᱤᱢᱟᱱ ᱢᱤᱫ ᱜᱮ ᱛᱟᱦᱮᱱᱟ, ᱡᱩᱠᱛᱤ ᱨᱮᱱᱟᱜ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱢᱤᱫ ᱜᱮ ᱛᱟᱦᱮᱱᱟ᱾ ᱜᱩᱱ ᱵᱷᱮᱜᱟᱨᱚᱜᱼᱟ, ᱵᱷᱮᱜᱟᱨ ᱟᱠᱟᱱᱟ᱾ ᱵᱤᱫᱷᱮᱭᱚᱣᱟᱜ ᱵᱤᱨᱩᱫᱽᱫᱷᱚ ᱯᱚᱫ ᱵᱤᱫᱷᱮᱭᱚ ᱦᱩᱭᱩᱜᱼᱟ᱾ ᱛᱟᱦᱞᱮ ᱪᱮᱫ? ᱚ ᱯᱤ, ᱱᱚᱣᱟ ᱫᱚ ᱦᱩᱭᱮᱱ ᱛᱟᱵᱚᱱᱟ ᱵᱤᱵᱚᱨᱛᱚᱱ᱾ ᱦᱩᱭ ᱠᱟᱱᱟ᱾ ᱛᱟᱦᱞᱮ ᱡᱟᱦᱟᱸ ᱢᱩᱲ ᱵᱚᱪᱚᱱ ᱠᱚ ᱮᱢᱟᱵᱚᱱ ᱛᱟᱦᱮᱱᱟ, ᱚᱱᱟ ᱢᱩᱲ ᱵᱚᱪᱚᱱ ᱨᱮᱱᱟᱜ ᱟᱵᱚ ᱱᱚᱰᱮ ᱪᱮᱫ ᱵᱚᱱ ᱠᱚᱨᱟᱣ ᱠᱮᱫᱟ? ᱱᱚᱰᱮ ᱫᱚ ᱵᱤᱵᱚᱨᱛᱚᱱ ᱵᱚᱱ ᱠᱚᱨᱟᱣ ᱠᱟᱫᱟ᱾ ᱵᱤᱵᱚᱨᱛᱚᱱ ᱛᱟᱭᱚᱢ ᱟᱨᱚ ᱠᱚ ᱢᱮᱛᱟ ᱵᱚᱱ ᱠᱟᱱᱟ ᱪᱮᱫ? ᱟᱵᱚᱨᱛᱚᱱ ᱠᱚᱨᱟᱣ ᱦᱩᱭᱩᱜᱼᱟ᱾ ᱛᱟᱦᱞᱮ ᱱᱚᱣᱟ ᱫᱚ ᱟᱵᱚᱣᱟᱜ ᱵᱤᱵᱚᱨᱛᱤᱛᱚ ᱦᱩᱭ ᱠᱟᱱᱟ, ᱡᱮᱦᱮᱛᱩ ᱥᱤᱫᱽᱫᱷᱟᱱᱛᱚ ᱨᱮ ᱢᱮᱱᱟᱜᱼᱟ, ᱱᱚᱣᱟ ᱫᱚ ᱵᱤᱵᱚᱨᱛᱤᱛᱚ ᱠᱟᱱᱟ᱾ ᱱᱚᱣᱟ ᱪᱮᱫ ᱪᱤᱠᱟᱹ ᱦᱩᱭᱩᱜᱼᱟ? ᱱᱚᱣᱟ ᱫᱚ ᱟᱨᱦᱚᱸ ᱟᱵᱚᱨᱛᱚᱱ ᱠᱚᱨᱟᱣ ᱦᱩᱭᱩᱜᱼᱟ᱾ ᱛᱟᱦᱞᱮ ᱤ ᱵᱚᱪᱚᱱ ᱨᱮᱱᱟᱜ ᱟᱵᱚᱨᱛᱚᱱ ᱟᱵᱚ ᱱᱚᱰᱮ ᱪᱮᱫ ᱵᱚᱱ ᱧᱟᱢᱟ? ᱤ ᱜᱮ᱾ ᱛᱟᱦᱞᱮ ᱤ ᱵᱚᱪᱚᱱ ᱨᱮᱱᱟᱜ ᱟᱵᱚᱨᱛᱚᱱ ᱟᱵᱚ ᱤ ᱜᱮᱵᱚᱱ ᱧᱟᱢᱟ᱾ ᱛᱟᱦᱞᱮ ᱚᱱᱟ ᱵᱚᱱ ᱠᱚᱨᱟᱣ ᱞᱮᱠᱷᱟᱱ ᱪᱮᱫ ᱧᱮᱞᱚᱜᱼᱟ? ᱛᱟᱦᱞᱮ ᱚᱠᱟ, ᱤᱱᱟᱹ ᱯᱚᱨᱮ ᱱᱚᱰᱮ ᱡᱟᱦᱟᱸ ᱵᱤᱫᱷᱮᱭ ᱢᱮᱱᱟᱜ ᱟᱠᱟᱫᱟ, ᱚᱱᱟ ᱫᱚ ᱩᱫᱽᱫᱮᱥᱥᱚ ᱨᱮ ᱦᱤᱡᱩᱜᱼᱟ᱾ ᱛᱟᱦᱞᱮ ᱚᱠᱟ ᱚᱯᱤ ᱜᱮ ᱵᱟᱝ ᱠᱟᱱᱟ, ᱪᱮᱫ ᱦᱩᱭᱩᱜᱼᱟ? ᱮᱥ᱾ ᱟᱫᱚ ᱟᱵᱚᱣᱟᱜ ᱤ ᱵᱚᱪᱚᱱ ᱦᱩᱭᱩᱜ ᱛᱟᱵᱚᱱᱟ᱾ ᱛᱟᱦᱞᱮ ᱡᱚᱠᱷᱚᱱ ᱟᱵᱚ ᱵᱤᱵᱚᱨᱛᱚᱱ ᱨᱮᱱᱟᱜ ᱵᱤᱵᱚᱨᱛᱤᱛᱚ ᱟᱵᱚᱨᱛᱚᱱ ᱵᱚᱱ ᱠᱚᱨᱟᱣ ᱠᱮᱫᱟ, ᱱᱚᱰᱮ ᱤ ᱵᱚᱪᱚᱱ ᱠᱷᱟᱹᱛᱤᱨ ᱟᱱᱛᱮ ᱱᱚᱰᱮ ᱥᱟᱢᱟᱱᱱᱚ ᱦᱩᱭ ᱟᱠᱟᱱᱟ ᱚᱯᱤ, ᱢᱮᱱᱫᱚ ᱵᱤᱫᱷᱮᱭᱚ ᱩᱫᱽᱫᱮᱥᱥᱚ ᱦᱮᱡ ᱟᱠᱟᱱᱟ, ᱩᱫᱽᱫᱮᱥᱥᱚ ᱵᱤᱫᱷᱮᱭᱚ ᱦᱩᱭ ᱟᱠᱟᱱᱟ, ᱜᱩᱱ ᱵᱷᱮᱜᱟᱨ ᱟᱠᱟᱱᱟ᱾ ᱟᱨ ᱱᱚᱰᱮ ᱡᱟᱦᱟᱸ 5 ᱱᱚᱢᱵᱚᱨ ᱟᱹᱨᱤ ᱛᱟᱦᱮᱸ ᱠᱟᱱᱟ ᱡᱮ ᱡᱩᱠᱛᱤ ᱟᱹᱭᱟᱹᱛ ᱨᱮ ᱡᱟᱦᱟᱸ ᱯᱚᱫ ᱵᱮᱯᱚ ᱵᱟᱝ ᱠᱟᱱᱟ, ᱥᱤᱫᱽᱫᱷᱟᱱᱛᱚ ᱨᱮ ᱚᱱᱟ ᱯᱚᱫ ᱵᱟᱭ ᱵᱮᱯᱚ ᱫᱟᱲᱮᱭᱟᱜᱼᱟ᱾ ᱢᱮᱱᱠᱷᱟᱱ ᱱᱚᱰᱮ ᱤ ᱵᱚᱪᱚᱱ ᱧᱟᱢ ᱟᱠᱟᱱ ᱠᱷᱟᱹᱛᱤᱨ ᱚᱱᱟ ᱠᱩᱠᱞᱤ ᱨᱮᱱᱟᱜ ᱟᱫᱚ ᱵᱟᱹᱱᱩᱜᱼᱟ ᱡᱟᱭᱜᱟ ᱜᱮ᱾ ᱛᱟᱦᱞᱮ ᱱᱚᱰᱮ ᱱᱚᱜᱼᱚᱭ ᱦᱩᱭᱱᱟ᱾ ᱛᱟᱦᱞᱮ ᱟᱵᱚ ᱡᱚᱠᱷᱚᱱ ᱵᱤᱵᱚᱨᱛᱤᱛᱚ ᱟᱵᱚᱨᱛᱚᱱ ᱵᱚᱱ ᱠᱚᱨᱟᱣᱟ, ᱯᱷᱮᱰᱟᱛ ᱨᱮᱜᱮ ᱡᱟᱦᱟᱸ ᱢᱩᱲ ᱵᱚᱪᱚᱱ ᱠᱚ ᱮᱢᱟ ᱵᱚᱱᱟ, ᱡᱩᱫᱤ ᱚᱱᱟ ᱫᱚ ᱵᱚᱪᱚᱱ ᱨᱮ ᱟᱹᱨᱩ ᱛᱟᱦᱮᱱᱟ, ᱮᱸᱰᱮᱠᱷᱟᱱ ᱵᱷᱟᱜᱮ ᱠᱟᱛᱷᱟ᱾ ᱡᱩᱫᱤ ᱵᱚᱪᱚᱱ ᱨᱮ ᱟᱹᱨᱩ ᱵᱟᱝ ᱛᱟᱦᱮᱱᱟ, ᱮᱸᱰᱮᱠᱷᱟᱱ ᱞᱟᱦᱟᱛᱮ ᱵᱚᱪᱚᱱ ᱨᱮᱵᱚᱱ ᱟᱹᱨᱩᱭᱟ᱾ ᱤᱱᱟᱹ ᱛᱟᱭᱚᱢ ᱡᱟᱦᱟᱸ ᱵᱚᱪᱚᱱ ᱟᱵᱚ ᱵᱚᱱ ᱧᱟᱢᱟ, ᱚᱱᱟ ᱨᱮᱱᱟᱜ ᱵᱤᱵᱚᱨᱛᱚᱱ ᱪᱮᱫ ᱦᱩᱭᱩᱜᱼᱟ, ᱚᱱᱟ ᱞᱟᱦᱟ ᱛᱮᱵᱚᱱ ᱠᱚᱨᱟᱣᱟ, ᱢᱟᱱᱮ ᱵᱤᱵᱚᱨᱛᱚᱱ ᱵᱚᱱ ᱠᱚᱨᱟᱣᱟ᱾ ᱤᱱᱟᱹ ᱛᱟᱭᱚᱢ ᱵᱤᱵᱚᱨᱛᱚᱱ ᱡᱚᱠᱷᱚᱱ ᱠᱚᱨᱟᱣ ᱦᱩᱭᱱᱟ, ᱚᱱᱟ ᱫᱚ ᱵᱤᱵᱚᱨᱛᱤᱛᱚ ᱦᱩᱭᱮᱱ ᱛᱟᱵᱚᱱᱟ, ᱡᱮᱦᱮᱛᱩ ᱥᱤᱫᱽᱫᱷᱟᱱᱛᱚ ᱨᱮ ᱢᱮᱱᱟᱜᱼᱟ᱾ ᱚᱱᱟ ᱵᱤᱵᱚᱨᱛᱤᱛᱚᱣᱟᱜ ᱛᱟᱨᱯᱚᱨᱮ ᱪᱮᱫ ᱪᱤᱠᱟᱹ ᱦᱩᱭᱩᱜᱼᱟ? ᱟᱵᱚᱨᱛᱚᱱ ᱠᱚᱨᱟᱣ ᱦᱩᱭᱩᱜᱼᱟ᱾ ᱛᱟᱦᱞᱮ ᱵᱤᱵᱚᱨᱛᱚᱱ ᱡᱚᱠᱷᱚᱱ ᱠᱚᱨᱟᱣ ᱦᱩᱭ ᱠᱟᱱᱟ, ᱤ ᱵᱚᱪᱚᱱ ᱨᱮᱱᱟᱜ ᱵᱤᱵᱚᱨᱛᱚᱱ ᱦᱩᱭ ᱠᱟᱱᱟ, ᱛᱟᱦᱞᱮ ᱤ ᱵᱚᱪᱚᱱ ᱨᱮᱱᱟᱜ ᱟᱵᱚᱨᱛᱚᱱ ᱡᱚᱠᱷᱚᱱ ᱵᱚᱱ ᱠᱚᱨᱟᱣᱟ, ᱪᱮᱫ ᱧᱟᱢᱚᱜᱼᱟ? ᱚᱱᱟ ᱪᱷᱚᱠ ᱟᱵᱚ ᱵᱚᱱ ᱫᱤᱥ ᱫᱚᱦᱚ ᱠᱟᱜ ᱠᱷᱟᱱ ᱜᱮ ᱦᱩᱭᱩᱜᱼᱟ᱾ ᱛᱟᱦᱞᱮ ᱤ ᱵᱚᱪᱚᱱ ᱨᱮᱱᱟᱜ ᱟᱵᱚᱨᱛᱚᱱ ᱫᱚ ᱤ ᱵᱚᱪᱚᱱ ᱜᱮ, ᱛᱟᱦᱞᱮ ᱤ ᱵᱚᱪᱚᱱ ᱨᱮ ᱚᱱᱟ ᱟᱵᱚ ᱟᱵᱚᱨᱛᱚᱱ ᱵᱚᱱ ᱠᱚᱨᱟᱣᱟ᱾ ᱛᱟᱦᱞᱮ ᱠᱷᱟᱱ ᱜᱮ ᱟᱵᱚᱣᱟᱜ ᱪᱮᱫ ᱦᱩᱭᱩᱜᱼᱟ? ᱵᱤᱵᱚᱨᱛᱤᱛᱚ ᱟᱵᱚᱨᱛᱚᱱ ᱦᱩᱭᱩᱜᱼᱟ᱾ ᱱᱚᱝᱠᱟ ᱠᱟᱛᱮ ᱟᱵᱚ ᱢᱤᱫᱴᱟᱝ ᱢᱤᱫᱴᱟᱝ ᱵᱚᱪᱚᱱ ᱨᱮᱱᱟᱜ ᱵᱤᱵᱚᱨᱛᱤᱛᱚ ᱠᱷᱚᱱ ᱟᱵᱚ ᱟᱵᱚᱨᱛᱚᱱ ᱵᱚᱱ ᱠᱚᱨᱟᱣ ᱫᱟᱲᱮᱭᱟᱜᱼᱟ᱾ ᱵᱩᱡᱷᱟᱹᱣ ᱠᱟᱱᱟ? ᱛᱟᱦᱞᱮ ᱟᱥᱚᱜ ᱠᱟᱹᱱᱟᱹᱧ ᱱᱚᱣᱟ ᱥᱟᱱᱟᱢ ᱠᱚᱯᱮ ᱵᱩᱡᱷᱟᱹᱣ ᱫᱟᱲᱮ ᱠᱟᱣᱫᱟ᱾ ᱛᱚ ᱢᱟ ᱮᱱᱠᱷᱟᱱ ᱟᱫᱚ ᱚᱱᱛᱮ ᱵᱟᱝ ᱵᱤᱞᱚᱢ ᱠᱟᱛᱮ ᱛᱮᱦᱮᱧᱟᱜ ᱯᱟᱴ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱟᱨᱦᱚᱸ ᱱᱚᱝᱠᱟ ᱜᱮ ᱟᱭᱢᱟ ᱫᱟᱹᱭᱠᱟᱹ ᱟᱛᱮ ᱪᱮᱥᱴᱟᱭ ᱛᱟᱵᱚᱱ ᱯᱮ᱾ ᱟᱥᱟᱜ ᱠᱟᱹᱱᱟᱹᱧ ᱥᱟᱱᱟᱢ ᱠᱚᱯᱮ ᱫᱟᱲᱮᱭᱟᱜᱼᱟ᱾ ᱢᱟ ᱮᱱᱠᱷᱟᱱ ᱤᱧ ᱫᱚ ᱱᱚᱰᱮ ᱜᱮ ᱢᱩᱪᱟᱹᱫ ᱮᱫᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱥᱟᱨᱦᱟᱣ᱾